ᱴᱷᱤᱠ ᱜᱮᱠᱚ ᱢᱮᱱ ᱠᱟᱜᱼᱟ ᱵᱚᱭᱦᱟ, ᱯᱟᱹᱨᱣᱟᱹ ᱦᱚᱸ ᱟᱢᱟᱜ ᱛᱟᱹᱥᱤᱞ ᱚᱠᱚᱭ ᱵᱟᱭ ᱵᱟᱰᱟᱭ, ᱯᱟᱹᱨᱣᱟᱹ ᱦᱚᱸ ᱟᱢᱟᱜ ᱛᱟᱹᱥᱤᱞ ᱚᱠᱚᱭ ᱵᱟᱭ ᱵᱟᱰᱟᱭ, ᱵᱚᱭᱦᱟ ᱧᱩ ᱞᱮᱠᱷᱟᱱᱮᱢ ᱢᱚᱱᱮᱨ ᱠᱟᱛᱷᱟ ᱟᱢ ᱛᱮᱜᱮᱢ ᱞᱟᱲᱟᱭ᱾ ᱵᱚᱭᱦᱟ, ᱯᱟᱹᱨᱣᱟᱹ ᱜᱮ ᱢᱤᱫᱴᱮᱱ ᱱᱚᱝᱠᱟᱱ ᱡᱤᱱᱤᱥ ᱠᱟᱱᱟ, ᱵᱚᱭᱦᱟ ᱡᱩᱫᱤᱢ ᱧᱩ ᱠᱮᱫᱟ, ᱛᱚᱵᱮ ᱠᱷᱟᱱ ᱡᱟᱦᱟᱸᱴᱟᱜ ᱵᱟᱢ ᱨᱚᱲ ᱫᱟᱲᱮᱜ, ᱚᱱᱟ ᱦᱚᱸᱢ ᱨᱚᱲᱟ, ᱟᱨ ᱡᱟᱦᱟᱸᱴᱟᱜ ᱵᱟᱢ ᱠᱟᱹᱢᱤ ᱫᱟᱲᱮᱜ, ᱚᱱᱟ ᱦᱚᱸᱢ ᱠᱟᱹᱢᱤᱭᱟ, ᱟᱨ ᱡᱟᱦᱟᱸ ᱡᱟᱭᱜᱟ ᱨᱮ ᱵᱟᱢ ᱪᱟᱞᱟᱣ ᱫᱟᱲᱮᱜ, ᱚᱸᱰᱮ ᱦᱚᱸᱢ ᱪᱟᱞᱟᱜᱼᱟ᱾ ᱟᱨ ᱡᱩᱫᱤᱢ ᱠᱷᱟᱴᱚ ᱜᱮᱭᱟ ᱵᱚᱭᱦᱟ, ᱛᱚᱵᱮ ᱠᱷᱟᱱ ᱩᱥᱩᱞ ᱜᱮᱢ ᱟᱹᱭᱠᱟᱹᱣᱟ, ᱟᱨ ᱡᱩᱫᱤᱢ ᱯᱟᱛᱞᱟ ᱜᱮᱭᱟ ᱵᱚᱭᱦᱟ, ᱛᱚᱵᱮ ᱠᱷᱟᱱ ᱢᱚᱴᱟ ᱜᱮᱢ ᱟᱹᱭᱠᱟᱹᱣᱟ᱾ ᱟᱢ ᱱᱚᱝᱠᱟᱢ ᱟᱹᱭᱠᱟᱹᱣᱟ ᱵᱟᱝ ᱡᱮ ᱤᱧ ᱠᱷᱚᱡ ᱫᱟᱲᱮ ᱫᱚ ᱚᱠᱚᱭ ᱦᱚᱸ ᱵᱟᱹᱱᱩᱜ ᱠᱚᱣᱟ᱾ ᱢᱮᱱᱠᱷᱟᱱ ᱵᱚᱭᱦᱟ, ᱯᱟᱹᱨᱣᱟᱹ ᱧᱩ ᱠᱟᱛᱮ ᱰᱷᱮᱨ ᱛᱮᱫ ᱫᱚ ᱟᱢ ᱵᱟᱹᱲᱤᱡᱟᱜ ᱜᱮᱢ ᱦᱩᱫᱤᱥᱟ, ᱟᱨ ᱟᱢᱟᱜ ᱜᱩᱱᱮ ᱩᱫᱩᱜᱟ ᱡᱮ ᱟᱢ ᱫᱚᱢ ᱚᱠᱟ ᱞᱮᱠᱟᱱ ᱦᱚᱲ ᱠᱟᱱᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱥᱚᱢᱚᱭ ᱥᱟᱶ ᱥᱟᱶᱛᱮ ᱥᱟᱱᱟᱢ ᱦᱚᱲ ᱜᱮᱠᱚ ᱦᱟᱲᱟᱢᱚᱜᱼᱟ ᱥᱮ ᱥᱟᱱᱟᱢ ᱦᱚᱲ ᱜᱮᱠᱚ ᱵᱩᱲᱦᱤᱜ ᱜᱮᱭᱟ ᱢᱤᱫ ᱫᱤᱱ ᱵᱟᱝ ᱢᱤᱫ ᱫᱤᱱ ᱦᱤᱞᱳᱜ᱾ ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱡᱩᱫᱤ ᱟᱢ ᱩᱥᱟᱹᱨᱟ ᱵᱟᱝ ᱦᱟᱲᱟᱢᱚᱜ ᱥᱟᱱᱟᱭᱮᱫ ᱢᱮᱭᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱟᱢ ᱵᱩᱡᱟ ᱡᱮ ᱱᱚᱣᱟ ᱥᱚᱝᱥᱟᱨ ᱨᱮ ᱤᱧ ᱪᱮᱫ ᱤᱧ ᱪᱤᱠᱟ ᱞᱮᱠᱷᱟᱡ ᱩᱥᱟᱹᱨᱟ ᱵᱟᱹᱧ ᱦᱟᱲᱟᱢᱚᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ ᱟᱠᱵᱚᱨ ᱵᱤᱨᱵᱚᱞᱮ ᱢᱮᱛᱟᱭ ᱠᱟᱱᱟ, "ᱟᱪᱪᱷᱟ ᱵᱤᱨᱵᱚᱞ, ᱱᱚᱣᱟ ᱥᱚᱝᱥᱟᱨ ᱨᱮ ᱟᱢ ᱱᱚᱝᱠᱟᱱ ᱦᱚᱲᱮᱢ ᱩᱫᱩᱜ ᱫᱟᱲᱮᱭᱟᱹᱧᱟ ᱡᱮ ᱦᱚᱲ ᱫᱚᱭ ᱢᱤᱫᱴᱮᱡ ᱜᱮᱭᱟ ᱟᱨ ᱜᱩᱱ ᱡᱮᱢᱚᱱ ᱯᱮᱭᱟ ᱢᱮᱱᱟᱜ ᱛᱟᱭ?" ᱟᱫᱚ ᱵᱚᱭᱦᱟ, ᱩᱱ ᱥᱚᱢᱚᱭ ᱵᱤᱨᱵᱚᱞᱮ ᱢᱮᱱᱫᱟ, "ᱦᱮᱸᱧ ᱩᱫᱩᱜ ᱫᱟᱲᱮᱭᱟᱢᱟ᱾" ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱱ ᱩᱱ ᱥᱚᱢᱚᱭ ᱟᱠᱵᱚᱨᱮ ᱢᱮᱱᱫᱟ, "ᱴᱷᱤᱠ ᱜᱮᱭᱟ, ᱛᱚᱵᱮ ᱩᱫᱩᱜ ᱟᱹᱧ ᱢᱮ᱾" ᱟᱫᱚ ᱵᱚᱭᱦᱟ, ᱩᱱ ᱥᱚᱢᱚᱭ ᱵᱤᱨᱵᱚᱞᱮ ᱢᱮᱱᱫᱟ, "ᱴᱷᱤᱠ ᱜᱮᱭᱟ, ᱛᱮᱦᱮᱧ ᱫᱚ ᱵᱟᱹᱧ ᱩᱫᱩᱜ ᱫᱟᱲᱮᱭᱟᱢᱟ, ᱜᱟᱯᱟᱧ ᱩᱫᱩᱜ ᱟᱢᱟ᱾" ᱟᱫᱚ ᱵᱚᱭᱦᱟ, ᱫᱚᱥᱟᱨ ᱦᱤᱞᱳᱜ ᱵᱤᱨᱵᱚᱞ ᱢᱤᱫᱴᱮᱡ ᱦᱚᱲᱮ ᱧᱟᱢ ᱠᱮᱫᱮᱭᱟ ᱟᱨ ᱯᱟᱹᱞᱠᱤ ᱛᱮᱭ ᱜᱚᱜ ᱤᱫᱤ ᱦᱚᱪᱚ ᱠᱮᱫ ᱠᱚᱣᱟ ᱟᱠᱵᱚᱨ ᱴᱷᱮᱡ᱾ ᱟᱫᱚ ᱵᱚᱭᱦᱟ, ᱚᱸᱰᱮ ᱛᱤᱭᱟᱹᱜ ᱠᱟᱛᱮ ᱵᱤᱨᱵᱚᱞ ᱩᱱᱤ ᱦᱚᱲᱮ ᱯᱷᱮᱰ ᱠᱮᱫᱮᱭᱟ ᱟᱨ ᱯᱷᱮᱰ ᱠᱟᱛᱮ ᱢᱤᱫ ᱜᱤᱞᱟᱹᱥ ᱯᱟᱹᱨᱣᱟᱹᱭ ᱮᱢᱟᱣᱟᱫᱮᱭᱟ᱾ ᱟᱫᱚ ᱵᱚᱭᱦᱟ, ᱚᱱᱟ ᱯᱟᱹᱨᱣᱟᱹᱭ ᱧᱩ ᱠᱮᱫ ᱠᱷᱟᱡ ᱩᱱᱤ ᱦᱚᱲ ᱟᱠᱵᱚᱨᱮ ᱢᱮᱛᱟᱭ ᱠᱟᱱᱟ, "ᱦᱩᱡᱩᱨ, ᱱᱚᱣᱟ ᱥᱚᱝᱥᱟᱨ ᱨᱮ ᱟᱞᱮ ᱫᱚ ᱟᱹᱰᱤ ᱨᱮᱸᱜᱮᱡ ᱜᱮᱭᱟᱞᱮ, ᱟᱹᱰᱤ ᱠᱚᱥᱴᱚ ᱛᱮ ᱱᱚᱣᱟ ᱥᱚᱝᱥᱟᱨ ᱨᱮᱞᱮ ᱟᱹᱥᱩᱞᱚᱜ ᱠᱟᱱᱟ᱾" ᱟᱫᱚ ᱵᱚᱭᱦᱟ, ᱩᱱ ᱥᱚᱢᱚᱭ ᱵᱤᱨᱵᱚᱞ ᱟᱠᱵᱚᱨᱮ ᱢᱮᱛᱟᱭ ᱠᱟᱱᱟ, "ᱱᱚᱣᱟ ᱫᱚ ᱢᱤᱨᱩ ᱟᱲᱟᱝ ᱠᱟᱱᱟ᱾" ᱟᱫᱚ ᱵᱚᱭᱦᱟ, ᱢᱤᱫ ᱜᱷᱟᱹᱲᱤ ᱵᱟᱫ ᱩᱱᱤ ᱵᱤᱨᱵᱚᱞ ᱩᱱᱤ ᱦᱚᱲ ᱟᱨ ᱢᱤᱫ ᱜᱤᱞᱟᱹᱥ ᱯᱟᱹᱨᱣᱟᱹᱭ ᱮᱢᱟᱣᱟᱫᱮᱭᱟ᱾ ᱟᱫᱚ ᱵᱚᱭᱦᱟ, ᱚᱱᱟ ᱯᱟᱹᱨᱣᱟᱹᱭ ᱧᱩ ᱠᱮᱫ ᱠᱷᱟᱡ ᱩᱱᱤ ᱦᱚᱲ ᱛᱷᱚᱲᱟ ᱜᱟᱱᱮ ᱨᱟᱣᱟᱞ ᱧᱚᱜ ᱮᱱᱟ᱾ ᱟᱫᱚ ᱵᱚᱭᱦᱟᱭ ᱨᱟᱣᱟᱞ ᱧᱚᱜ ᱮᱱ ᱠᱷᱟᱡ ᱩᱱ ᱥᱚᱢᱚᱭ ᱩᱱᱤ ᱦᱚᱲ ᱟᱠᱵᱚᱨᱮ ᱢᱮᱛᱟᱭ ᱠᱟᱱᱟ, "ᱮ ᱟᱠᱵᱚᱨ, ᱟᱢ ᱦᱚᱸᱢ ᱟᱢᱟᱜ ᱚᱲᱟᱜ ᱨᱮᱱ ᱵᱟᱫᱥᱟ ᱠᱟᱱᱟ, ᱤᱧ ᱦᱚᱸᱧ ᱤᱧᱟᱹᱜ ᱚᱲᱟᱜ ᱨᱮᱱ ᱵᱟᱫᱥᱟ ᱠᱟᱱᱟ, ᱚᱱᱟᱛᱮ ᱯᱷᱩᱴᱟᱹᱱᱤ ᱫᱚ ᱟᱞᱚᱢ ᱩᱫᱩᱜ ᱟᱹᱧᱟ ᱤᱧ ᱫᱚ, ᱪᱮᱫᱟᱜ ᱥᱮ ᱮᱱᱛᱮ ᱤᱧ ᱦᱚᱸ ᱤᱧᱟᱹᱜ ᱚᱲᱟᱜ ᱨᱮᱱ ᱵᱟᱫᱥᱟ ᱠᱟᱱ ᱜᱤᱭᱟᱹᱧ᱾" ᱟᱫᱚ ᱵᱚᱭᱦᱟ, ᱩᱱ ᱥᱚᱢᱚᱭ ᱵᱤᱨᱵᱚᱞ ᱟᱠᱵᱚᱨᱮ ᱞᱟᱹᱭᱟᱭ ᱠᱟᱱᱟ ᱡᱮ ᱱᱚᱣᱟ ᱫᱚ ᱛᱟᱹᱨᱩᱵ ᱟᱲᱟᱝ ᱠᱟᱱᱟ᱾ ᱟᱫᱚ ᱵᱚᱭᱦᱟ, ᱱᱚᱝᱠᱟᱭ ᱞᱟᱹᱭ ᱟᱫᱮᱭᱟ ᱟᱨ ᱢᱤᱫ ᱜᱷᱟᱹᱲᱤ ᱵᱟᱫ ᱵᱤᱨᱵᱚᱞ ᱫᱚ ᱩᱱᱤ ᱦᱚᱲ ᱟᱨ ᱢᱤᱫ ᱜᱤᱞᱟᱹᱥ ᱯᱟᱹᱨᱣᱟᱹᱭ ᱮᱢᱟᱣᱟᱫᱮᱭᱟ᱾ ᱟᱫᱚ ᱵᱚᱭᱦᱟ, ᱚᱱᱟ ᱯᱟᱹᱨᱣᱟᱹᱭ ᱧᱩ ᱠᱮᱫ ᱠᱷᱟᱡ ᱩᱱᱤ ᱦᱚᱲ ᱛᱟᱭᱚᱢ ᱛᱮ ᱮᱠᱟᱞ ᱥᱩᱠᱨᱤ ᱞᱮᱠᱟᱭ ᱜᱤᱛᱤᱡ ᱛᱷᱤᱨ ᱩᱛᱟᱹᱨ ᱮᱱᱟ ᱟᱨ ᱪᱮᱫ ᱠᱚᱪᱚ ᱟᱹᱣᱲᱤ ᱜᱮᱭ ᱨᱚᱲ ᱮᱫᱟ᱾ ᱟᱫᱚ ᱵᱚᱭᱦᱟ, ᱩᱱ ᱥᱚᱢᱚᱭ ᱵᱤᱨᱵᱚᱞ ᱟᱠᱵᱚᱨᱮ ᱢᱮᱛᱟᱭ ᱠᱟᱱᱟ, "ᱱᱚᱣᱟ ᱫᱚ ᱥᱩᱠᱨᱤ ᱟᱲᱟᱝ ᱠᱟᱱᱟ᱾" ᱦᱩᱭᱱᱟ ᱥᱮ ᱵᱟᱝ ᱯᱮᱭᱟ ᱜᱩᱱ?" ᱟᱫᱚ ᱵᱚᱭᱦᱟ ᱩᱱ ᱥᱚᱢᱚᱭ ᱟᱠᱵᱚᱨᱮ ᱢᱮᱱᱫᱟ, "ᱦᱮᱸ, ᱦᱩᱭᱱᱟ ᱯᱮᱭᱟ ᱜᱩᱱ, ᱤᱧ ᱢᱟᱱᱟᱣ ᱠᱮᱫᱟ, ᱱᱚᱣᱟ ᱥᱚᱝᱥᱟᱨ ᱨᱮ ᱟᱢᱮᱢ ᱩᱫᱩᱜ ᱟᱹᱫᱤᱧᱟ ᱡᱮ ᱢᱤᱫᱴᱮᱡ ᱦᱚᱲ ᱴᱷᱮᱡ ᱯᱮᱭᱟ ᱜᱩᱱ ᱢᱮᱱᱟᱜᱼᱟ᱾" ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱟᱦᱟᱸᱭ ᱵᱚᱭᱦᱟ ᱫᱤᱱᱟᱹᱢ ᱦᱤᱞᱳᱜ ᱦᱟᱺᱰᱤ ᱧᱩᱭᱫᱟ, ᱩᱱᱤ ᱦᱚᱲ ᱱᱚᱣᱟ ᱥᱚᱝᱥᱟᱨ ᱨᱮ ᱛᱤᱥ ᱦᱚᱸ ᱵᱟᱭ ᱦᱟᱲᱟᱢᱚᱜᱼᱟ᱾ ᱪᱮᱫᱟᱜ ᱥᱮ ᱛᱮ ᱵᱚᱭᱦᱟ, ᱩᱱᱤ ᱦᱚᱲ ᱱᱚᱣᱟ ᱥᱚᱝᱥᱟᱨ ᱨᱮ ᱟᱹᱣᱨᱤ ᱦᱟᱲᱟᱢᱚᱜ ᱨᱮᱜᱮ ᱱᱚᱣᱟ ᱥᱚᱝᱥᱟᱨ ᱮ ᱵᱟᱹᱜᱤ ᱦᱚᱴᱚᱣᱟᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾